ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ? ᱤᱧᱟᱹᱜ ᱧᱩᱛᱩᱢ ᱫᱚ ᱱᱟᱦᱟᱜ ᱰᱚᱠᱴᱚᱨ ᱜᱚᱝᱜᱟᱫᱷᱚᱨ ᱦᱟᱸᱥᱫᱟ, ᱱᱚᱰᱮ ᱠᱤᱧᱡᱷᱤᱨ ᱨᱮᱱ ᱠᱟᱱ ᱜᱤᱭᱟᱹᱧ᱾ ᱟᱨ ᱛᱮᱦᱮᱧ ᱟᱹᱰᱤ ᱨᱟᱹᱥᱠᱟᱹ ᱨᱮᱭᱟᱜ ᱠᱟᱛᱷᱟ ᱡᱮ ᱥᱟᱱᱛᱟᱲᱤ ᱯᱤᱡᱤ ᱥᱴᱩᱰᱮᱱᱴᱥ ᱮᱥᱳᱥᱤᱭᱮᱥᱚᱱ ᱯᱟᱦᱴᱟ ᱠᱷᱚᱱ ᱰᱤᱰᱤ ᱤᱭᱩᱱᱤᱵᱷᱟᱨᱥᱤᱴᱤ ᱟᱨ ᱠᱮᱣᱚᱱᱡᱷᱚᱨ ᱣᱩᱢᱮᱱᱥ ᱠᱚᱞᱮᱡᱽ ᱨᱮ ᱥᱟᱱᱛᱟᱲᱤ ᱚᱱᱟᱨᱥ ᱟᱨ ᱯᱤᱡᱤ ᱠᱚ ᱪᱟᱹᱞᱩ ᱵᱟᱠᱷᱨᱟ ᱱᱚᱰᱮᱱᱤᱡ ᱡᱟᱦᱟᱸᱭ ᱱᱟᱦᱟᱜ ᱢᱮᱱᱟᱜ ᱠᱚᱣᱟ ᱟᱹᱜᱩᱣᱟᱹᱱ, ᱡᱮᱢᱚᱱ ᱰᱤᱰᱤ ᱚᱴᱳᱱᱚᱢᱟᱥ ᱠᱚᱞᱮᱡᱽ ᱨᱮᱫᱚ ᱯᱨᱤᱱᱥᱤᱯᱟᱞ, ᱟᱨ ᱱᱚᱰᱮ ᱢᱟ ᱯᱨᱤᱱᱥᱤᱯᱟᱞ ᱵᱟᱞᱮ ᱧᱟᱢ ᱞᱮᱫᱮᱭᱟ, ᱦᱮᱰ ᱠᱞᱟᱨᱠ᱾ ᱟᱞᱮᱭᱟᱜ ᱱᱟᱦᱟᱜ ᱡᱟᱦᱟᱸ ᱫᱟᱹᱵᱤ ᱥᱟᱠᱟᱢ, ᱚᱱᱟᱞᱮ ᱮᱢᱟ ᱦᱟᱫᱮᱭᱟ᱾ ᱟᱨ ᱟᱠᱚ ᱴᱷᱮᱱ ᱠᱷᱚᱱ ᱡᱟᱦᱟᱸ ᱠᱟᱛᱷᱟ ᱵᱟᱲᱟᱭᱮᱱᱟ ᱡᱮ ᱟᱵᱚᱣᱟᱜ ᱫᱟᱹᱵᱤ ᱞᱮᱠᱟ ᱛᱮᱜᱮ ᱩᱱᱠᱩ ᱚᱱᱟ ᱥᱟᱠᱟᱢ ᱱᱟᱦᱟᱜ, ᱟᱵᱚᱣᱟᱜ ᱡᱟᱦᱟᱸ ᱪᱤᱴᱷᱤ ᱥᱟᱠᱟᱢ ᱵᱚᱱ ᱮᱢ ᱟᱠᱟᱫᱼᱟ, ᱚᱱᱟ ᱢᱟᱲᱟᱝ ᱥᱮᱫ ᱠᱚ ᱵᱷᱮᱡᱟᱭᱟ᱾ ᱟᱨ ᱟᱥᱚᱜ ᱠᱟᱱᱟ, ᱟᱥ ᱢᱟᱵᱚᱱ ᱫᱚᱦᱚᱭ ᱜᱮᱭᱟ, ᱛᱚᱵᱮ ᱛᱤᱥ ᱦᱩᱭᱩᱜ ᱠᱟᱱᱟ ᱚᱱᱟ ᱵᱟᱵᱚᱱ ᱞᱟᱹᱭ ᱠᱮᱭᱟ᱾ ᱛᱚᱵᱮ ᱟᱥᱚᱜ ᱠᱟᱱᱟ ᱱᱚᱣᱟ ᱟᱵᱚᱣᱟᱜ ᱡᱟᱦᱟᱸ ᱠᱩᱨᱩᱢᱩᱴᱩ ᱡᱩᱫᱤ ᱱᱚᱝᱠᱟ ᱜᱮ ᱛᱟᱦᱮᱱᱟ, ᱮᱱᱠᱷᱟᱱ ᱦᱟᱯᱮᱱ ᱫᱤᱱ ᱨᱮ ᱟᱵᱚ ᱥᱟᱱᱛᱟᱲᱤ, ᱟᱵᱚᱣᱟᱜ ᱟᱸᱥ ᱡᱟᱹᱱᱤ ᱠᱚᱞᱮᱡᱽ ᱨᱮ ᱟᱨ ᱤᱭᱩᱱᱤᱵᱷᱟᱨᱥᱤᱴᱤ ᱨᱮ ᱯᱟᱲᱦᱟᱣ ᱨᱮᱭᱟᱜ ᱢᱤᱫᱴᱮᱱ ᱛᱟᱠ ᱵᱚᱱ ᱧᱟᱢᱟ, ᱚᱱᱠᱟ ᱱᱟᱦᱟᱜ ᱩᱭᱦᱟᱹᱨ ᱵᱚᱱ ᱫᱚᱦᱚ ᱟᱠᱟᱫᱼᱟ᱾ ᱟᱫᱚ ᱛᱤᱱᱟᱹᱜ ᱦᱩᱭᱩᱜ ᱠᱟᱱᱟ, ᱚᱱᱟ ᱞᱟᱹᱜᱤᱫ ᱟᱨᱦᱚᱸ ᱯᱟᱞᱮ ᱛᱟᱭᱚᱢ ᱫᱟᱨᱟᱢ ᱱᱚᱝᱠᱟ ᱜᱮ ᱪᱷᱩᱴᱟᱹᱣ ᱛᱟᱦᱮᱱ ᱫᱚᱨᱠᱟᱨᱟ᱾ ᱟᱪᱪᱷᱟ ᱜᱚᱢᱠᱮ, ᱟᱵᱚ ᱱᱟᱦᱟᱜ ᱱᱚᱣᱟ ᱠᱤᱧᱡᱷᱤᱨ ᱫᱤᱥᱚᱢ ᱫᱚ ᱵᱟᱝ ᱫᱚ ᱠᱮᱣᱚᱱᱡᱷᱚᱨ ᱰᱤᱥᱴᱨᱤᱠᱴ ᱨᱮᱫᱚ ᱚᱠᱟ ᱚᱠᱟ ᱠᱚᱞᱮᱡᱽ ᱠᱚᱨᱮ ᱚᱱᱠᱟ ᱥᱟᱱᱛᱟᱲᱤ ᱚᱱᱟᱨᱥ ᱠᱚ ᱪᱮ ᱯᱤᱡᱤ ᱠᱚ ᱚᱱᱠᱟ ᱯᱟᱲᱦᱟᱣ ᱪᱟᱹᱞᱩ ᱟᱠᱟᱱᱟ ᱪᱮ ᱵᱟᱝ ᱪᱟᱹᱞᱩ ᱟᱠᱟᱱᱟ ᱱᱤᱛ ᱵᱷᱳᱨ? ᱱᱤᱛ ᱫᱷᱟᱹᱵᱤᱡ ᱱᱟᱦᱟᱜ ᱟᱹᱣᱨᱤ ᱪᱟᱹᱞᱩᱜᱼᱟ ᱱᱚᱰᱮ ᱫᱚ, ᱚᱱᱟᱨᱥ ᱦᱚᱸ ᱵᱟᱝ ᱪᱮ ᱯᱤᱡᱤ ᱦᱚᱸ ᱵᱟᱝ ᱜᱮ, ᱵᱟᱭ ᱮᱦᱚᱵ ᱟᱠᱟᱱᱟ᱾ ᱟᱫᱚ ᱛᱮᱦᱮᱧᱟᱜ ᱡᱟᱦᱟᱸ ᱫᱟᱹᱵᱤ ᱥᱟᱠᱟᱢ ᱯᱮ ᱮᱢ ᱠᱮᱜᱼᱟ, ᱟᱫᱚ ᱱᱚᱣᱟ ᱞᱟᱦᱟ ᱫᱚ ᱚᱱᱠᱟ ᱫᱟᱹᱵᱤ ᱥᱟᱠᱟᱢ ᱠᱚ ᱮᱢ ᱵᱟᱲᱟ ᱞᱮᱱ ᱛᱟᱦᱮᱱ ᱪᱮ ᱵᱟᱝ ᱜᱮ? ᱢᱟᱱᱮ, ᱪᱮᱫᱟᱜ ᱱᱤᱛ ᱫᱷᱟᱹᱵᱤᱡ ᱦᱚᱸ ᱱᱟᱦᱟᱜ ᱵᱟᱝ ᱦᱩᱭ ᱟᱠᱟᱱ ᱞᱮᱠᱟ ᱟᱯᱮ ᱯᱮ ᱟᱹᱭᱠᱟᱹᱣᱮᱫᱼᱟ? ᱪᱮ ᱥᱚᱨᱠᱟᱨ, ᱢᱟᱱᱮ, ᱵᱟᱲᱟᱭ ᱠᱟᱛᱮ ᱜᱮ ᱱᱟᱦᱟᱜ ᱚᱱᱟ ᱠᱟᱹᱴᱤᱡ ᱵᱤᱱ ᱞᱟᱹᱭ ᱧᱚᱜᱟ᱾ ᱢᱟᱲᱟᱝ ᱛᱮᱦᱚᱸ ᱮᱢ ᱦᱩᱭ ᱞᱮᱱ ᱜᱮᱭᱟ, ᱡᱮᱢᱚᱱ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱟᱹᱰᱤ ᱞᱟᱦᱟᱨᱮ ᱮᱢ ᱞᱮᱱᱟ᱾ ᱛᱚᱵᱮ ᱯᱟᱞᱮᱫ ᱱᱚᱰᱮ ᱠᱷᱚᱱ ᱡᱟᱦᱟᱸ ᱛᱤᱱᱟᱹᱜ ᱚᱱᱮ ᱠᱩᱨᱩᱢᱩᱴᱩ ᱦᱮᱱᱟᱝ ᱫᱚᱨᱠᱟᱨᱟ ᱱᱚᱣᱟ ᱯᱷᱚᱞᱳ ᱟᱯ ᱨᱮᱭᱟᱝ, ᱚᱱᱟ ᱯᱷᱚᱞᱳ ᱟᱯ ᱠᱚ ᱵᱟᱭ ᱦᱩᱭ ᱫᱟᱲᱮᱭᱟᱜ ᱠᱷᱟᱱ ᱠᱷᱟᱹᱛᱤᱨ ᱱᱤᱛ ᱫᱷᱟᱹᱵᱤᱡ ᱱᱚᱰᱮ ᱫᱚ ᱟᱹᱣᱨᱤ ᱮᱦᱚᱵᱚᱜᱼᱟ᱾ ᱟᱪᱪᱷᱟ᱾ ᱛᱚ ᱟᱜᱟᱢ ᱫᱤᱱ ᱨᱮ ᱟᱹᱵᱤᱱ ᱯᱟᱦᱴᱟ ᱠᱷᱚᱱ, ᱟᱹᱵᱤᱱ ᱯᱟᱦᱴᱟ ᱥᱮᱱ ᱠᱷᱚᱱ ᱱᱚᱣᱟ ᱠᱤᱧᱡᱷᱤᱨ ᱫᱤᱥᱚᱢ ᱨᱮᱱ ᱟᱨ ᱵᱟᱝ ᱟᱵᱚ ᱡᱟᱦᱟᱸ ᱜᱮ ᱱᱟᱜ ᱜᱟᱶᱛᱟ ᱠᱚ ᱢᱮᱱᱟᱜ ᱟᱨ ᱵᱟᱝ ᱱᱩᱠᱩ ᱯᱟᱹᱴᱷᱩᱣᱟᱹ ᱠᱚ ᱡᱩᱫᱤ ᱱᱚᱣᱟ ᱥᱟᱱᱛᱟᱲᱤ ᱚᱱᱟᱨᱥ ᱪᱮ ᱯᱤᱡᱤ ᱦᱩᱭ ᱞᱮᱱᱠᱷᱟᱱ ᱩᱱᱠᱩᱣᱟᱜ ᱟᱜᱟᱢ ᱞᱟᱹᱜᱤᱫ ᱩᱱᱠᱩ ᱪᱮᱫ ᱫᱤᱥ ᱦᱩᱫᱤᱥ ᱵᱤᱱ ᱮᱢᱟ ᱠᱚᱣᱟ? ᱱᱤᱛᱚᱜ ᱡᱟᱦᱟᱸ ᱞᱮᱠᱟ ᱱᱟᱦᱟᱜ ᱱᱚᱝᱠᱟ ᱦᱚᱸ ᱟᱸᱡᱚᱢᱚᱜ ᱠᱟᱱᱟ ᱡᱮ ᱵᱟᱝ ᱥᱟᱱᱛᱟᱲ ᱛᱮ ᱚᱞ ᱠᱟᱛᱮ ᱪᱮᱫ ᱪᱮᱠᱟ ᱦᱩᱭᱩᱜ ᱠᱟᱱᱟ ᱪᱮ ᱵᱟᱝ ᱦᱩᱭᱩᱜ ᱠᱟᱱᱟ᱾ ᱛᱚ ᱱᱚᱝᱠᱟᱱ ᱦᱚᱸ ᱱᱤᱛ ᱫᱷᱟᱹᱵᱤᱡ ᱦᱚᱸ ᱟᱵᱚ ᱡᱩᱫᱤ ᱵᱚᱱ ᱧᱮᱞᱟ, ᱡᱷᱟᱲᱠᱷᱚᱸᱰ ᱟᱨ ᱳᱭᱮᱥᱴ ᱵᱮᱝᱜᱚᱞ ᱚᱸᱰᱮ ᱟᱹᱰᱤ ᱡᱳᱨ, ᱟᱹᱰᱤ ᱵᱟᱹᱲᱛᱤ ᱜᱮ ᱚᱞᱚᱜ ᱯᱟᱲᱦᱟᱣ ᱪᱟᱹᱞᱩ ᱟᱠᱟᱱᱟ ᱠᱚ ᱟᱨ ᱠᱚ ᱚᱞ ᱯᱟᱲᱦᱟᱜ ᱠᱟᱱ ᱜᱮᱭᱟ᱾ ᱢᱮᱱᱠᱷᱟᱱ ᱳᱰᱤᱥᱟ ᱯᱚᱱᱚᱛ ᱨᱮ ᱚᱱᱟ ᱨᱮᱱᱟᱜ ᱠᱟᱹᱴᱤᱡ ᱱᱟᱥᱮᱱᱟᱜ ᱠᱚᱢᱡᱩᱨᱤ ᱫᱷᱟᱨᱟ ᱧᱮᱞᱚᱜ ᱠᱟᱱᱟ, ᱡᱟᱦᱟᱸ ᱫᱚ ᱵᱚ ᱢᱮᱱ ᱡᱩᱫᱤ ᱱᱮᱜᱮᱴᱤᱵᱷ ᱩᱭᱦᱟᱹᱨ ᱟᱵᱚ ᱵᱷᱤᱛᱤᱨ ᱨᱮ ᱦᱤᱡᱩᱜ ᱠᱟᱱᱟ᱾ ᱛᱚ ᱩᱱᱠᱩ ᱯᱟᱹᱴᱷᱩᱣᱟᱹ ᱠᱚ ᱟᱨ ᱵᱟᱝ ᱟᱵᱚᱨᱮᱱ ᱟᱭᱳᱼᱵᱟᱵᱟ ᱠᱚ, ᱛᱚ ᱚᱱᱟ ᱞᱟᱹᱜᱤᱫ ᱟᱹᱵᱤᱱ ᱯᱟᱦᱴᱟ ᱠᱷᱚᱱ ᱢᱤᱫᱴᱤᱡ ᱪᱮᱫ ᱢᱮᱥᱮᱡᱽ ᱵᱤᱱ ᱮᱢᱟ ᱠᱚᱣᱟ? ᱠᱟᱛᱷᱟ ᱦᱩᱭᱩᱜ ᱠᱟᱱᱟ, ᱥᱟᱱᱛᱟᱲᱤ ᱯᱟᱹᱨᱥᱤ ᱞᱟᱹᱜᱤᱫ ᱦᱚᱸ ᱟᱹᱰᱤᱜᱟᱱ ᱥᱠᱳᱯ ᱢᱮᱱᱟᱜᱼᱟ᱾ ᱡᱮᱢᱚᱱ ᱤᱭᱩᱯᱤᱮᱥᱥᱤ ᱨᱮᱢᱟ ᱱᱚᱣᱟ ᱪᱟᱹᱞᱩ ᱟᱠᱟᱱ ᱜᱮᱭᱟ ᱵᱚᱱ ᱵᱟᱲᱟᱭ ᱠᱟᱱᱟ᱾ ᱚᱱᱟ ᱥᱟᱶᱛᱮ ᱚᱱᱠᱟ ᱢᱤᱢᱤᱫᱴᱟᱝ ᱴᱨᱟᱱᱥᱞᱮᱴᱚᱨ ᱯᱳᱥᱴ ᱥᱴᱮᱴ ᱥᱮᱠᱨᱮᱴᱟᱨᱤᱭᱮᱴ ᱟᱨ ᱥᱮᱱᱴᱨᱟᱞ ᱥᱮᱠᱨᱮᱴᱟᱨᱤᱭᱮᱴ ᱠᱚᱨᱮ ᱦᱚᱸ ᱱᱤᱛᱚᱜ ᱫᱚᱠᱚ ᱞᱟᱹᱠᱛᱤᱜ ᱠᱟᱱᱟ᱾ ᱟᱨ ᱮᱦᱚᱵ ᱛᱷᱚᱠ ᱨᱮ ᱡᱟᱦᱟᱸᱭ ᱠᱚᱠᱚ ᱚᱞᱚᱜ ᱠᱟᱱᱟ, ᱩᱱᱠᱩ ᱡᱩᱫᱤ ᱱᱮᱴ ᱠᱚ ᱯᱟᱥ ᱤᱫᱤᱭᱟ, ᱮᱱᱠᱷᱟᱱ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱡᱟᱦᱟᱸ ᱱᱟᱣᱟ ᱱᱟᱣᱟ ᱠᱷᱩᱞᱟᱹᱜ ᱠᱟᱱᱟ, ᱚᱱᱟ ᱠᱚᱨᱮ ᱛᱟᱠ ᱠᱚ ᱧᱟᱢᱟ᱾ ᱚᱱᱠᱟ ᱟᱹᱰᱤ ᱦᱚᱲ ᱵᱚᱱ ᱵᱷᱟᱹᱵᱤᱭᱟ ᱡᱮ ᱥᱟᱱᱛᱟᱲᱤ ᱛᱮ ᱚᱞ ᱞᱮᱱᱠᱷᱟᱱ ᱪᱮᱫ ᱦᱩᱭᱩᱜᱼᱟ? ᱚᱱᱟ ᱥᱟᱱᱛᱟᱲᱤ ᱛᱮ ᱚᱞ, ᱡᱟᱦᱟᱱᱟᱜ ᱥᱟᱱᱛᱟᱲᱤ ᱛᱮᱵᱚᱱ ᱚᱞᱚᱜ ᱪᱮ ᱮᱴᱟᱜᱟᱜ ᱛᱮᱵᱚᱱ ᱚᱞᱚᱜ, ᱚᱱᱟ ᱨᱮᱭᱟᱜ ᱮᱠᱞᱟ ᱪᱮ ᱥᱩᱢᱩᱝ ᱤᱭᱟᱹ ᱫᱚ ᱱᱟᱦᱟᱜ, ᱩᱫᱽᱫᱮᱥ ᱫᱚ ᱱᱟᱦᱟᱜ ᱪᱟᱹᱠᱨᱤ ᱧᱟᱢ ᱫᱚ ᱵᱟᱝᱜᱮ, ᱟᱹᱰᱤᱜᱟᱱ ᱚᱱᱟ ᱥᱟᱶᱛᱮᱭᱟᱜ ᱢᱮᱱᱟᱜᱼᱟ᱾ ᱡᱮᱢᱚᱱ ᱱᱤᱛᱚᱜ ᱡᱩᱫᱤ ᱠᱚᱞᱮᱡᱽ ᱠᱚᱨᱮ ᱪᱮ ᱤᱭᱩᱱᱤᱵᱷᱟᱨᱥᱤᱴᱤ ᱠᱚᱨᱮ ᱪᱟᱹᱞᱩᱜᱼᱟ, ᱮᱱᱠᱷᱟᱱ ᱚᱸᱰᱮ ᱯᱟᱲᱦᱟᱣ ᱞᱟᱹᱜᱤᱫ ᱛᱮ ᱡᱟᱦᱟᱱᱟᱜ ᱢᱮᱴᱮᱨᱤᱭᱟᱞ ᱠᱚ ᱞᱟᱹᱠᱛᱤᱜᱼᱟ, ᱚᱱᱟ ᱫᱚ ᱢᱤᱫ ᱦᱚᱲᱮ ᱯᱟᱲᱦᱟᱣ ᱠᱚᱜ ᱠᱷᱟᱱ ᱜᱮ ᱢᱤᱫᱴᱮᱱ ᱠᱨᱤᱴᱤᱠ ᱞᱮᱠᱟᱛᱮ ᱪᱮ ᱢᱤᱫᱴᱮᱱ ᱥᱚᱢᱟᱞᱳᱪᱚᱠ ᱞᱮᱠᱟᱛᱮ ᱚᱱᱟ ᱠᱚᱭ ᱪᱟᱨᱪᱟᱭ ᱠᱷᱟᱱ, ᱚᱱᱟ ᱵᱩᱦᱤ ᱠᱚᱞᱮᱡᱽ ᱠᱚᱨᱮ ᱥᱮᱱᱚᱜᱼᱟ ᱟᱨ ᱯᱟᱹᱴᱷᱩᱣᱟᱹ ᱠᱚ ᱛᱟᱵᱚᱱ ᱟᱠᱚᱣᱟᱜ ᱯᱟᱲᱦᱟᱣ ᱨᱮ ᱟᱞᱜᱟᱜ ᱟᱠᱚ᱾ ᱚᱱᱟ ᱥᱮᱫ ᱛᱮᱦᱚᱸ ᱜᱚᱲᱚ ᱵᱚᱱ ᱮᱢ ᱫᱟᱲᱮᱭᱟᱠᱚᱣᱟ᱾ ᱟᱨ ᱢᱤᱫᱴᱮᱱ ᱠᱟᱛᱷᱟ ᱫᱚ ᱦᱩᱭᱩᱜ ᱠᱟᱱᱟ, ᱱᱤᱛᱚᱜ ᱡᱩᱫᱤ ᱡᱮᱜᱮᱛ ᱡᱟᱠ ᱵᱚᱱ ᱵᱮᱸᱜᱮᱫ ᱟᱹᱪᱩᱨᱟ, ᱟᱹᱰᱤᱜᱟᱱ ᱯᱟᱹᱨᱥᱤ ᱜᱩᱡᱩᱜ ᱠᱟᱱᱟ᱾ ᱯᱟᱹᱨᱥᱤ ᱜᱩᱡᱩᱜ ᱠᱟᱱᱟ, ᱚᱱᱟ ᱫᱚ ᱜᱩᱡᱩᱜ ᱨᱮᱭᱟᱜ ᱠᱟᱨᱚᱱ ᱫᱚ ᱦᱩᱭᱩᱜ ᱠᱟᱱᱟ, ᱱᱚᱝᱠᱟ ᱢᱤᱫᱴᱟᱝ ᱡᱟᱹᱛᱤ ᱨᱮ ᱡᱟᱱᱟᱢ ᱟᱛᱮᱫ ᱚᱱᱟ ᱡᱟᱹᱛᱤ ᱨᱮᱭᱟᱜ ᱡᱟᱦᱟᱸ ᱯᱟᱹᱨᱥᱤ ᱢᱮᱱᱟᱜᱼᱟ ᱪᱮ ᱵᱷᱟᱥᱟ ᱢᱮᱱᱟᱜᱼᱟ, ᱚᱱᱟ ᱡᱩᱫᱤ ᱵᱟᱵᱚᱱ ᱫᱩᱞᱟᱹᱲᱟᱜᱼᱟ, ᱮᱱᱠᱷᱟᱱ ᱫᱚ ᱵᱟᱹᱭ ᱵᱟᱹᱭ ᱛᱮ ᱜᱚᱡ ᱤᱫᱤᱜ ᱜᱮᱭᱟ᱾ ᱟᱵᱚᱨᱮᱱ ᱜᱤᱫᱟᱹᱨ ᱠᱚ ᱡᱮᱢᱚᱱ ᱱᱤᱛᱚᱜ ᱵᱟᱡᱟᱨ ᱠᱚᱨᱮ ᱡᱟᱦᱟᱸᱭ ᱠᱚ ᱛᱟᱦᱮᱱ ᱠᱟᱱᱟ ᱪᱮ ᱵᱟᱡᱟᱨ ᱠᱚᱨᱮ ᱡᱟᱦᱟᱸᱭ ᱠᱚ ᱦᱟᱨᱟᱜ ᱠᱟᱱᱟ, ᱩᱱᱠᱩ ᱫᱚ ᱥᱟᱱᱛᱟᱲᱤ ᱨᱚᱲ ᱦᱚᱸ ᱵᱟᱠᱚ ᱵᱟᱰᱟᱭ ᱠᱟᱱᱟ᱾ ᱩᱭᱦᱟᱹᱨ ᱢᱟᱵᱚᱱ, ᱱᱤᱛᱚᱜ ᱡᱟᱦᱟᱸ ᱛᱤᱱᱟᱹᱜ ᱦᱚᱲ ᱞᱮᱠᱷᱟ ᱞᱮᱠᱟᱛᱮ ᱥᱟᱱᱛᱟᱲ ᱢᱮᱱᱟᱜ ᱵᱚᱱᱟ, ᱤᱱᱟᱹᱜ ᱦᱚᱲ ᱫᱚ ᱥᱟᱱᱛᱟᱲᱤ ᱛᱮ ᱵᱟᱵᱚᱱ ᱨᱚᱲᱮᱜᱼᱟ᱾ ᱟᱨ ᱱᱚᱣᱟ ᱱᱚᱝᱠᱟ ᱜᱮ ᱡᱩᱫᱤ ᱛᱚᱸᱜᱮ ᱛᱟᱦᱮᱱᱟ, ᱠᱟᱹᱡ ᱤᱫᱤᱜ ᱟᱵᱚ, ᱠᱟᱹᱡ ᱤᱫᱤᱜ ᱟᱵᱚ, ᱟᱨ ᱯᱟᱹᱨᱥᱤ ᱫᱚ ᱢᱩᱪᱟᱹᱫᱚᱜᱼᱟ᱾ ᱡᱚᱛᱚ ᱵᱚᱱ ᱵᱟᱰᱟᱭ ᱜᱮᱭᱟ, ᱢᱟᱱᱮ 2010 ᱨᱮ ᱯᱟᱞᱮᱫ ᱢᱤᱫᱴᱟᱝ ᱯᱟᱹᱨᱥᱤ ᱛᱟᱦᱮᱸ ᱠᱟᱱᱟ, ᱣᱟ ᱢᱮᱱᱛᱮ ᱠᱚ ᱢᱮᱛᱟᱜᱼᱟ, ᱚᱱᱟ ᱫᱚ ᱢᱩᱪᱟᱹᱫ ᱮᱱᱟ᱾ ᱢᱤᱫᱴᱟᱝ ᱥᱩᱢᱩᱝ ᱨᱚᱨᱚᱲ ᱦᱚᱲᱮ ᱛᱟᱦᱮᱸ ᱠᱟᱱᱟ, ᱩᱱᱤ ᱜᱚᱡ ᱮᱱ ᱥᱟᱶ ᱦᱚᱲ ᱫᱚ ᱢᱮᱱᱟᱜ ᱠᱚᱜᱮᱭᱟ, ᱛᱚᱵᱮ ᱯᱟᱹᱨᱥᱤ ᱛᱟᱠᱚ ᱫᱚ ᱵᱟᱹᱱᱩᱜᱼᱟ᱾ ᱚᱱᱮ ᱚᱱᱠᱟᱱ ᱥᱛᱷᱤᱛᱤ ᱟᱵᱚᱣᱟᱜ ᱦᱚᱸ ᱵᱟᱹᱭ ᱵᱟᱹᱭ ᱛᱮ ᱦᱩᱭ ᱤᱫᱤᱜ ᱠᱟᱱᱟ᱾ ᱢᱟᱱᱮ ᱥᱟᱱᱛᱟᱲ ᱯᱟᱹᱨᱥᱤ ᱯᱟᱲᱦᱟᱣ ᱛᱮ ᱪᱮ ᱥᱟᱱᱛᱟᱲᱤ ᱥᱟᱶᱦᱮᱫ ᱯᱟᱲᱦᱟᱣ ᱛᱮ ᱪᱮᱫ ᱦᱩᱭᱩᱜᱼᱟ, ᱚᱱᱮ ᱚᱱᱟ ᱠᱩᱠᱞᱤ ᱟᱵᱚᱣᱟᱜ ᱢᱚᱱᱮ ᱛᱮ ᱦᱤᱡᱩᱜ ᱠᱟᱱ ᱠᱷᱟᱹᱛᱤᱨ ᱜᱮ ᱱᱟᱦᱟᱜ ᱚᱱᱠᱟᱱ ᱢᱤᱫᱴᱟᱝ ᱵᱚᱛᱚᱨ ᱫᱚ ᱦᱮᱡ ᱤᱫᱤᱜ ᱠᱟᱱᱟ, ᱡᱟᱦᱟᱸ ᱨᱮᱱᱟᱜ ᱦᱚᱭᱛᱳ ᱟᱵᱚ ᱦᱚᱸ ᱚᱱᱟ ᱫᱤᱱ ᱧᱮᱞ ᱦᱩᱭ ᱟᱵᱚᱱᱟ᱾ ᱟᱭᱢᱟ ᱥᱟᱨᱦᱟᱣ ᱜᱚᱢᱠᱮ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ᱾ ᱟᱹᱞᱤᱧ ᱫᱚ ᱥᱩᱱᱟᱹᱨᱟᱢ ᱢᱟᱨᱰᱤ, ᱟᱹᱛᱩ ᱫᱚ ᱱᱚᱰᱮ ᱨᱟᱡᱽᱵᱚᱱ, ᱟᱨ ᱱᱟᱞᱠᱳ ᱨᱮᱞᱤᱧ ᱥᱟᱨᱵᱷᱤᱥᱮᱫ ᱛᱟᱦᱮᱱᱟ, DGM ᱞᱤᱧ ᱛᱟᱦᱮᱸ ᱞᱮᱱᱟ᱾ ᱟᱨ ᱱᱤᱛᱚᱜ ᱫᱚᱞᱤᱧ ᱡᱤᱨᱟᱹᱣ ᱟᱠᱟᱱᱟ᱾ ᱟᱨ ᱡᱤᱨᱟᱹᱣ ᱟᱠᱟᱱ ᱥᱟᱶᱛᱮ ᱱᱚᱝᱠᱟ ᱛᱮᱦᱮᱧ ᱵᱚᱸᱜᱟ ᱵᱩᱨᱩ ᱛᱤᱠᱤᱱ ᱠᱤᱱ ᱦᱚᱦᱚᱣᱟᱫ ᱞᱤᱧᱟ ᱡᱮ ᱫᱮᱞᱟ, DD university ᱨᱤᱱᱤᱡ VC ᱵᱚᱱ ᱫᱮᱠᱷᱟ ᱧᱚᱜ ᱜᱮᱭᱟ, ᱜᱟᱯᱟᱞᱢᱟᱨᱟᱣ ᱟᱵᱚᱱ ᱟᱵᱚᱣᱟᱜ ᱥᱟᱶᱛᱟ ᱤᱫᱤ ᱠᱟᱛᱮᱫ, ᱟᱵᱚᱣᱟᱜ ᱚᱞ ᱪᱤᱠᱤ ᱤᱫᱤ ᱠᱟᱛᱮᱫ ᱚᱸᱰᱮ PG ᱨᱮ ᱪᱮᱫ ᱞᱮᱠᱟ ᱵᱚᱱ ᱴᱷᱟᱶ ᱵᱚᱱ ᱫᱚᱦᱚ ᱦᱚᱪᱚ ᱫᱟᱲᱮᱭᱟᱜᱼᱟ, ᱚᱱᱟ ᱤᱫᱤ ᱠᱟᱛᱮᱫ ᱱᱚᱜᱼᱚᱭ ᱜᱟᱞᱢᱟᱨᱟᱣ ᱠᱚ ᱢᱮᱱᱟᱜᱼᱟ᱾ ᱟᱫᱚ ᱤᱧ ᱢᱮᱱᱮᱫᱼᱟ, ᱦᱟᱯᱮ, ᱡᱮᱦᱮᱛᱩ ᱥᱟᱱᱛᱟᱲ ᱚᱲᱟᱜ ᱨᱤᱧ ᱡᱟᱱᱟᱢ ᱟᱠᱟᱱᱟ, ᱥᱟᱱᱛᱟᱲ ᱠᱟᱹᱱᱟᱹᱧ, ᱟᱨ ᱥᱟᱱᱛᱟᱲ ᱯᱟᱹᱨᱥᱤ ᱞᱟᱹᱜᱤᱫ ᱪᱮ ᱥᱟᱱᱛᱟᱲ ᱡᱟᱹᱛᱤ ᱞᱟᱹᱜᱤᱫ ᱱᱩᱱᱟᱹᱜ ᱫᱩᱞᱟᱹᱲ ᱫᱚ ᱫᱚᱦᱚᱭ ᱨᱮᱭᱟᱜ ᱠᱟᱛᱷᱟ ᱜᱮ᱾ ᱪᱮᱫᱟᱜ ᱪᱮ ᱮᱴᱟᱜ ᱠᱟᱹᱢᱤ ᱠᱚ ᱟᱹᱰᱤ ᱜᱟᱱ ᱜᱮ ᱛᱟᱦᱮᱱ ᱠᱟᱱ ᱜᱮᱭᱟ, ᱡᱮᱛᱮ ᱦᱚᱲᱟᱜ ᱜᱮ ᱛᱟᱵᱚᱱ ᱛᱟᱦᱮᱱ ᱠᱟᱱᱟ, ᱠᱤᱱᱛᱩ ᱫᱩᱞᱟᱹᱲ ᱱᱤᱱᱟᱹᱜ ᱛᱟᱦᱮᱸ ᱞᱟᱹᱠᱛᱤᱜ ᱠᱟᱱᱟ, ᱮᱴᱟᱜ ᱠᱟᱹᱢᱤ ᱵᱟᱹᱜᱤᱭᱟᱛᱮᱫ ᱦᱚᱸ ᱢᱤᱫ ᱰᱚᱸᱰᱮᱠ ᱨᱮᱦᱚᱸ ᱟᱵᱚᱣᱟᱜ ᱥᱟᱱᱛᱟᱲ ᱯᱟᱹᱨᱥᱤ ᱚᱞ ᱪᱤᱠᱤ ᱞᱟᱹᱜᱤᱫ ᱫᱚ ᱥᱚᱢᱚᱭ ᱮᱢᱚᱜ ᱞᱟᱹᱠᱛᱤᱜ ᱠᱟᱱ ᱜᱮᱭᱟ᱾ ᱟᱫᱚ ᱚᱱᱟ ᱦᱤᱥᱟᱹᱵ ᱛᱮ ᱱᱟᱦᱟᱜ ᱞᱤᱧ ᱱᱚᱰᱮ ᱞᱤᱧ ᱥᱮᱴᱮᱨ ᱜᱚᱫ ᱟᱠᱟᱱ ᱜᱮᱭᱟ, ᱦᱮᱡ ᱟᱠᱟᱱᱟ᱾ ᱟᱪᱪᱷᱟ ᱜᱚᱢᱠᱮ, ᱟᱹᱵᱤᱱ ᱞᱟᱹᱭᱮᱫᱼᱟ ᱱᱟᱦᱟᱜ ᱟᱹᱵᱤᱱ ᱱᱤᱛᱚᱜ ᱪᱟᱹᱠᱨᱤ ᱠᱷᱚᱱ ᱵᱤᱱ ᱡᱤᱨᱟᱹᱣ ᱟᱠᱟᱱᱟ, ᱮᱱᱦᱚᱸ ᱟᱹᱵᱤᱱᱟᱜ ᱡᱮᱦᱮᱛᱩ ᱡᱤᱨᱟᱹᱣ ᱠᱟᱛᱮ ᱨᱮᱦᱚᱸ ᱡᱟᱹᱛᱤ ᱥᱟᱶᱛᱟ ᱨᱮ ᱜᱚᱨᱚᱡᱽ ᱢᱮᱱᱟᱜ ᱠᱷᱟᱹᱛᱤᱨ ᱟᱹᱵᱤᱱ ᱛᱮᱦᱮᱧ ᱱᱚᱰᱮ ᱵᱤᱱ ᱥᱮᱴᱮᱨ ᱟᱠᱟᱱᱟ᱾ ᱟᱫᱚ ᱱᱚᱝᱠᱟᱱᱟᱜ ᱟᱵᱚ ᱡᱟᱹᱛᱤ ᱥᱟᱶᱛᱟ ᱠᱟᱹᱢᱤ ᱨᱮ ᱱᱤᱛᱚᱜᱟᱜ ᱚᱠᱛᱚ ᱨᱮ ᱡᱩᱣᱟᱹᱱ ᱠᱚ ᱚᱱᱠᱟ ᱵᱟᱠᱚ ᱧᱮᱞᱚᱜᱚᱜ ᱠᱟᱱᱟ᱾ ᱛᱚ ᱚᱞᱚᱜ ᱯᱟᱲᱦᱟᱣ ᱥᱟᱶᱛᱮ ᱟᱵᱚᱣᱟᱜ ᱡᱟᱹᱛᱤ ᱥᱟᱶᱛᱟ ᱞᱟᱹᱜᱤᱫ ᱡᱩᱣᱟᱹᱱ ᱠᱚ ᱪᱮᱫ ᱫᱤᱥ ᱦᱩᱫᱤᱥ ᱵᱤᱱ ᱮᱢᱟ ᱠᱚᱣᱟ? ᱱᱚᱣᱟ ᱞᱤᱧ ᱮᱢᱟ ᱠᱚᱣᱟ ᱡᱮ ᱟᱵᱚ ᱵᱚᱱ ᱥᱟᱱᱛᱟᱲ ᱠᱟᱛᱮ ᱵᱚᱱ ᱡᱚᱱᱢᱚ ᱟᱠᱟᱱᱟ, ᱟᱨ ᱮᱴᱟᱜ ᱠᱚᱦᱚᱸ ᱟᱠᱚᱣᱟᱜ ᱤᱭᱟᱹ ᱠᱟᱛᱮ ᱠᱚ ᱡᱟᱱᱟᱢ ᱟᱠᱟᱱᱟ᱾ ᱟᱫᱚ ᱟᱵᱚ ᱡᱩᱫᱤ ᱱᱚᱣᱟ ᱥᱟᱶᱛᱟ ᱨᱮᱢ ᱡᱟᱱᱟᱢ ᱟᱠᱟᱱᱟ, ᱱᱚᱣᱟ ᱥᱟᱶᱛᱟ ᱟᱢᱮ ᱦᱟᱨᱟ ᱵᱩᱨᱩ ᱟᱠᱟᱫ ᱢᱮᱭᱟᱭ, ᱡᱮᱛᱮᱭᱟᱜ ᱮ ᱮᱢᱟ ᱟᱠᱟᱫ ᱢᱮᱭᱟᱭ, ᱫᱩᱞᱟᱹᱲ ᱟᱠᱟᱫ ᱢᱮᱭᱟᱭ, ᱟᱨ ᱥᱟᱶᱛᱟ ᱡᱩᱫᱤ ᱵᱟᱭ ᱛᱟᱦᱮᱸ ᱠᱚᱜᱼᱟ ᱦᱩᱱᱟᱹᱝ, ᱟᱢ ᱦᱚᱸ ᱵᱟᱢ ᱛᱟᱦᱮᱱᱟ᱾ ᱛᱮᱱᱮ ᱢᱤᱫᱴᱮᱱ ᱫᱟᱨᱮ ᱨᱮ, ᱦᱩᱰᱤᱧ ᱫᱟᱨᱮ ᱫᱟᱜ ᱵᱟᱢ ᱫᱩᱞᱟᱜ ᱠᱷᱟᱱ, ᱪᱤ ᱚᱱᱟ ᱥᱟᱨ ᱦᱚᱸ ᱵᱟᱢ ᱮᱢᱟᱜ ᱠᱷᱟᱱ, ᱚᱱᱟ ᱫᱚ ᱚᱦᱚ ᱫᱟᱨᱮ ᱫᱟᱲᱮᱭᱟᱜᱼᱟ, ᱵᱟᱭ ᱢᱟᱨᱟᱝ ᱫᱟᱲᱮᱭᱟᱜᱼᱟ, ᱚᱸᱰᱮ ᱜᱮ ᱜᱩᱡᱩᱜᱼᱟ᱾ ᱚᱱᱠᱟᱛᱮ ᱥᱟᱱᱛᱟᱲ ᱦᱚᱸ ᱟᱵᱚ ᱥᱟᱶᱛᱟ ᱡᱟᱱᱟᱢ ᱮᱱᱟ ᱵᱚᱱ, ᱩᱱ ᱦᱤᱞᱳᱜ ᱠᱷᱚᱱ ᱪᱷᱩᱛ ᱪᱷᱟᱹᱴᱭᱟᱹᱨ ᱠᱷᱚᱱ ᱮᱦᱚᱵ ᱠᱟᱛᱮᱫ ᱡᱮᱛᱮ ᱞᱮᱠᱟᱱᱟᱜ ᱫᱩᱞᱟᱹᱲ ᱮᱢᱟ ᱟᱠᱟᱫ ᱵᱚᱱᱟᱭ, ᱡᱚᱢ ᱮᱢᱟ ᱟᱠᱟᱫ ᱵᱚᱱᱟᱭ, ᱨᱚᱲᱮ ᱪᱮᱫ ᱟᱠᱟᱫ ᱵᱚᱱᱟᱭ, ᱨᱟᱹᱥᱠᱟᱹᱭ ᱮᱢᱟ ᱟᱠᱟᱫ ᱵᱚᱱᱟᱭ, ᱡᱮᱛᱮ ᱞᱮᱠᱟᱱᱟᱜ ᱮᱢᱟ ᱟᱠᱟᱫ ᱵᱚᱱᱟᱭ᱾ ᱟᱨ ᱱᱤᱛᱚᱜ ᱟᱡ ᱡᱟᱦᱟᱸ ᱛᱤᱨᱮ ᱟᱵᱚ ᱵᱚᱱ ᱮᱢᱟᱭ ᱞᱟᱹᱜᱤᱫ ᱮ ᱪᱟᱦᱟᱣᱟᱭ, ᱩᱱ ᱡᱚᱦᱚᱜ ᱡᱩᱫᱤ ᱵᱚᱱ ᱯᱟᱹᱪᱷᱞᱟᱹᱜᱼᱟ, ᱮᱱᱠᱷᱟᱱ ᱫᱚ ᱟᱵᱚ ᱡᱟᱱᱟᱢ ᱠᱟᱛᱮᱫ ᱢᱟᱱᱮ ᱱᱚᱣᱟ ᱤᱭᱟᱹᱨᱮ ᱫᱷᱟᱹᱨᱛᱤ ᱨᱮ ᱦᱩᱭᱮᱱ ᱥᱮ ᱥᱟᱱᱛᱟᱲ ᱡᱟᱱᱟᱢ ᱠᱟᱛᱮᱫ ᱟᱢᱟᱜ ᱡᱟᱱᱟᱢ ᱨᱮᱭᱟᱜ ᱥᱟᱨᱛᱷᱚᱠᱚᱛᱟ ᱫᱚ ᱪᱮᱫ ᱦᱚᱸ ᱵᱟᱢ ᱮᱢ ᱫᱟᱲᱮᱭᱟᱫᱟ᱾ ᱟᱨ ᱞᱤᱧ ᱢᱮᱱᱟ, ᱟᱨ ᱯᱟᱲᱦᱟᱣ ᱫᱚ ᱥᱟᱱᱛᱟᱲ ᱟᱵᱚ ᱚᱞ ᱪᱤᱠᱤ ᱯᱟᱲᱦᱟᱣ ᱫᱚ ᱡᱩᱫᱤ ᱚᱠᱚᱭ ᱠᱩᱞᱤᱭᱮᱫ ᱵᱚᱱᱟᱭ ᱡᱮ ᱵᱟᱝᱜᱮ ᱥᱟᱱᱛᱟᱲ ᱯᱟᱲᱦᱟᱣ ᱠᱟᱛᱮᱫ ᱪᱮᱫ ᱮᱢ ᱧᱟᱢᱟ, ᱪᱮᱫ ᱮᱢ ᱧᱟᱢᱟ, ᱛᱚ ᱠᱚᱥᱪᱮᱱ ᱫᱚ ᱵᱟᱝ ᱠᱟᱱᱟ᱾ ᱚᱱᱠᱟ ᱠᱷᱟᱱ ᱫᱚ ᱟᱢ ᱩᱲᱤᱭᱟᱹ ᱯᱟᱲᱦᱟᱣ ᱠᱟᱛᱮ ᱪᱮ ᱦᱤᱱᱫᱤ ᱯᱟᱲᱦᱟᱣ ᱠᱟᱛᱮ ᱪᱮᱫ ᱮᱢ ᱧᱟᱢᱟ? ᱚᱱᱠᱟ ᱪᱮᱫ ᱦᱚᱸ ᱵᱟᱢ ᱧᱟᱢᱟ, ᱡᱮᱛᱮ ᱜᱮ ᱤᱝᱞᱤᱥ ᱛᱮᱜᱮ ᱢᱮᱱᱟᱜᱼᱟ᱾ ᱠᱤᱱᱛᱩ ᱟᱢᱟᱜ ᱜᱮᱭᱟᱱ, ᱟᱢᱟᱜ ᱵᱩᱫᱽᱫᱷᱤ, ᱯᱟᱲᱦᱟᱜ ᱫᱚ ᱦᱩᱭᱩᱜ ᱠᱟᱱᱟ ᱟᱢᱟᱜ ᱵᱨᱮᱱ ᱡᱟᱦᱟᱸ ᱛᱟᱦᱮᱱ ᱠᱟᱱᱟ, ᱚᱱᱟ ᱰᱮᱵᱷᱞᱚᱯᱟ᱾ ᱥᱟᱱᱛᱟᱲ ᱚᱞ ᱛᱮᱦᱚᱸ ᱟᱵᱚ, ᱥᱟᱱᱛᱟᱲ ᱨᱚᱲ ᱛᱮᱦᱚᱸ ᱟᱵᱚ ᱛᱚᱵᱚᱱ ᱰᱮᱵᱷᱞᱚᱯ ᱫᱟᱲᱮ ᱟᱠᱟᱫ ᱜᱮᱭᱟ᱾ ᱡᱟᱦᱟᱸᱭ ᱠᱚ ᱵᱟᱠᱚ ᱯᱟᱲᱦᱟᱣ ᱟᱠᱟᱱᱟ, ᱩᱱᱠᱩ ᱦᱚᱸ ᱛᱟᱠᱚ ᱵᱩᱫᱽᱫᱷᱤ ᱢᱮᱱᱟᱜᱼᱟ, ᱫᱤᱥᱟᱹ ᱢᱮᱱᱟᱜᱼᱟ, ᱡᱮᱛᱮᱭᱟᱜ ᱜᱮ ᱢᱮᱱᱟᱜᱼᱟ᱾ ᱟᱫᱚ ᱚᱞ ᱯᱟᱲᱦᱟᱜ ᱠᱷᱟᱡ ᱫᱚ ᱚᱱᱟ ᱵᱩᱫᱽᱫᱷᱤ ᱫᱤᱥᱟᱹ ᱟᱨ ᱠᱟᱹᱡ ᱦᱟᱨᱟᱜᱼᱟ᱾ ᱟᱨ ᱡᱩᱫᱤᱢ ᱢᱮᱱᱟ ᱵᱟᱹᱧ ᱧᱟᱢ, ᱪᱮᱫ ᱦᱚᱸ ᱵᱟᱹᱧ ᱧᱟᱢᱟ, ᱮᱱᱠᱷᱟᱱ ᱱᱤᱛᱚᱜ ᱫᱷᱟᱹᱨᱤᱡ ᱫᱚ ᱪᱮᱫ ᱮᱢ ᱧᱟᱢ ᱟᱠᱟᱫᱼᱟ? ᱱᱤᱛᱚᱜ ᱫᱷᱟᱹᱨᱤᱡ ᱫᱚᱢ ᱧᱟᱢ ᱟᱠᱟᱫ ᱜᱮᱭᱟ᱾ ᱟᱢ ᱦᱟᱨᱟ ᱵᱩᱨᱩᱭᱮᱱᱟᱢ, ᱱᱤᱛᱚᱜ ᱫᱷᱟᱹᱨᱤᱡ ᱮᱢ ᱥᱮᱴᱮᱨᱮᱱᱟ, ᱱᱚᱰᱮᱢ ᱥᱮᱴᱮᱨᱮᱱ ᱯᱚᱨᱮ ᱡᱩᱫᱤᱢ ᱢᱮᱱᱟ ᱪᱮᱫ ᱤᱧ ᱧᱟᱢᱟ, ᱢᱟᱱᱮ ᱱᱤᱛᱚᱜ ᱮᱢ ᱧᱟᱢ ᱟᱠᱟᱫᱟ᱾ ᱡᱩᱫᱤ ᱦᱮᱱᱟᱝ ᱮᱦᱚᱵ ᱠᱷᱚᱱ ᱜᱮ ᱚᱱᱟ ᱵᱟᱢ ᱧᱟᱢ ᱞᱮᱠᱷᱟᱱ ᱫᱚ ᱚᱱᱟ ᱵᱟᱢ ᱛᱟᱦᱮᱸ ᱠᱚᱜᱼᱟ᱾ ᱟᱫᱚ ᱚᱱᱟᱨᱮ ᱱᱤᱛᱚᱝᱤᱡ ᱡᱩᱣᱟᱹᱱ ᱠᱚᱞᱤᱧ ᱢᱮᱛᱟ ᱠᱚᱣᱟ, ᱚᱱᱠᱟ ᱫᱚ ᱵᱷᱟᱹᱵᱤ ᱫᱚ ᱵᱟᱭ ᱴᱷᱤᱠᱟ, ᱵᱟᱵᱚᱱ ᱫᱚᱦᱚᱭᱟ ᱚᱱᱟ ᱵᱷᱟᱹᱵᱤ ᱫᱚ᱾ ᱵᱷᱟᱹᱵᱤᱭᱟᱵᱚᱱ ᱟᱵᱚ, ᱟᱵᱚ ᱵᱚᱱ ᱥᱮᱬᱟᱜᱼᱟ, ᱡᱟᱹᱛᱤ ᱵᱚᱱ ᱥᱮᱬᱟᱭᱟ, ᱚᱞ ᱵᱚᱱ ᱥᱮᱬᱟᱭᱟ, ᱟᱨ ᱡᱮᱛᱮ ᱦᱚᱲ ᱟᱵᱚ ᱢᱤᱫ ᱨᱮᱵᱚᱱ ᱛᱟᱦᱮᱱᱟ, ᱛᱚᱵᱮ ᱮᱱᱟᱝ ᱟᱵᱚᱣᱟᱜ ᱥᱟᱶᱛᱟ ᱦᱚᱸᱵᱚᱱ ᱫᱚᱦᱚ ᱫᱟᱲᱮᱭᱟᱜᱼᱟ, ᱟᱵᱚᱣᱟᱜ ᱨᱚᱲ ᱦᱚᱸᱵᱚᱱ ᱫᱚᱦᱚ ᱫᱟᱲᱮᱭᱟᱜᱼᱟ, ᱟᱵᱚᱣᱟᱜ ᱚᱞᱪᱤᱠᱤ ᱦᱚᱸᱵᱚᱱ ᱫᱚᱦᱚ ᱫᱟᱲᱮᱭᱟᱜᱼᱟ᱾ ᱱᱤᱭᱟᱹ ᱞᱤᱧ ᱤᱭᱟᱹ ᱠᱚᱣᱟ ᱟᱵᱚ᱾ ᱟᱭᱢᱟ ᱥᱟᱨᱦᱟᱣ ᱜᱚᱢᱠᱮ᱾